ᱰᱤᱝᱜᱽᱨᱟᱹ ᱥᱟᱞᱟ ᱠᱟᱱᱟᱢ᱾ ᱦᱮᱸ, ᱠᱟ ᱢᱩᱭ ᱥᱩᱴᱩᱡᱚᱜᱼᱟ ᱦᱮᱨᱮᱞ᱾ ᱢᱤᱫ ᱫᱤᱱ ᱢᱟ ᱮᱠᱟᱞ ᱛᱮ ᱪᱤᱞᱤ ᱮᱠᱟᱞ ᱜᱟᱡᱟᱲ ᱥᱮᱫ ᱵᱚᱞᱚ ᱠᱟᱱᱟ, ᱮᱠᱟᱞ ᱨᱚᱭ ᱛᱷᱟᱯᱟᱭᱮᱫ ᱠᱚᱣᱟ ᱠᱚ, ᱪᱤᱞᱤ ᱨᱚ ᱠᱚ ᱩᱰᱟᱹᱜ ᱛᱷᱟᱯᱟᱭᱮᱫ᱾ ᱢᱤᱫᱴᱮᱡ ᱦᱮᱨᱮᱞ ᱢᱟ ᱦᱮᱡ ᱮᱱᱟ, ᱚᱱᱟ ᱨᱚ ᱟᱠᱟᱫ᱾ ᱪᱮᱫ ᱮ ᱵᱩᱡᱷᱟᱹᱣ ᱠᱮᱫᱟ ᱩᱱᱤ ᱦᱮᱨᱮᱞ, ᱱᱚᱜᱼᱚ ᱱᱚᱝᱠᱟ ᱜᱟᱹᱫᱩᱡ ᱟᱫᱮᱭᱟ, ᱥᱮᱠᱟᱣ ᱟᱫᱮᱭᱟ, ᱚᱱᱟ ᱨᱚᱭ ᱱᱚᱝᱠᱟᱭᱮᱫ ᱠᱚᱣᱟ ᱵᱚᱞᱮ, ᱟᱨ ᱩᱱᱤ ᱦᱮᱨᱮᱞ ᱫᱚ ᱱᱩᱭ ᱴᱷᱮᱱ ᱥᱩᱨ ᱠᱟᱱᱟ, ᱟᱫᱚ ᱵᱟᱹᱧ ᱫᱟᱞ ᱜᱚᱡᱮᱭᱟ ᱱᱩᱭ ᱜᱮ᱾ ᱚᱠᱟ ᱞᱮᱠᱟᱱᱟᱜ ᱟᱭᱳ ᱦᱚᱲᱤᱧ ᱫᱚᱦᱚᱭᱟ, ᱪᱮᱫ ᱞᱮᱠᱟᱱᱤᱧ ᱵᱟᱯᱞᱟ ᱧᱟᱢᱮᱭᱟ? ᱞᱟᱹᱭᱟᱢ ᱠᱟᱱᱟ, ᱟᱹᱞᱤᱧ ᱮᱸᱜᱟ ᱦᱚᱲ ᱦᱚᱸ ᱥᱟᱢᱡᱷᱟᱣ ᱜᱮᱭᱟᱞᱤᱧ, ᱢᱮᱱᱠᱷᱟᱱ ᱩᱱᱤ ᱦᱚᱸᱭ ᱵᱟᱹᱲᱤᱡ ᱤᱧᱟ᱾ ᱮ ᱡᱤ᱾ ᱚᱱᱟ ᱫᱚ ᱚᱱᱟ ᱠᱚ ᱢᱮᱱ ᱞᱮᱠᱟ, ᱤᱧ ᱮᱠᱞᱟᱧ ᱛᱟᱦᱮᱸ ᱠᱟᱱᱟ, ᱟᱢ ᱵᱟᱹᱧ ᱧᱟᱢ ᱟᱠᱟᱫ ᱢᱮ ᱛᱟᱦᱮᱱᱟ, ᱚᱱᱟ ᱛᱮᱜᱮ ᱱᱚᱣᱟ ᱜᱟᱡᱟᱲ ᱠᱷᱚᱱ ᱤᱧ ᱦᱚᱦᱚᱣᱟᱭ ᱠᱟᱱ ᱛᱟᱦᱮᱱᱟ᱾ ᱱᱤᱝᱠᱟ ᱫᱚ ᱦᱩᱭᱩᱜᱼᱟ, ᱵᱟᱝ ᱦᱩᱭᱩᱜᱼᱟ, ᱜᱟᱞᱢᱟᱨᱟᱣ ᱠᱟᱛᱮ ᱫᱚ ᱥᱤᱫᱷᱟᱹ ᱦᱟᱛ ᱞᱟᱜᱟᱣ ᱥᱤᱫᱷᱟᱹ᱾ ᱯᱟᱪᱟ ᱠᱚ᱾ ᱱᱤᱛᱚᱜ ᱫᱚ ᱥᱤᱫᱷᱟᱹ ᱯᱟᱪᱟ ᱯᱟᱪ᱾ ᱪᱮᱫ ᱮᱢ ᱢᱮᱱᱫᱟ? ᱦᱮᱸ? ᱪᱮᱫ ᱮᱢ ᱢᱮᱱᱫᱟ? ᱛᱷᱤᱨ ᱦᱩᱭᱩᱜ, ᱱᱤᱛᱚᱜ ᱛᱷᱤᱨ ᱦᱩᱭᱩᱜ ᱠᱟᱱ᱾ ᱨᱚᱲ ᱛᱮᱧ ᱜᱟᱞᱟᱣ ᱠᱮᱫᱮᱭᱟ ᱡᱤ, ᱨᱚᱲ ᱛᱮᱧ ᱠᱟᱹᱵᱩ ᱠᱮᱫᱮᱭᱟ, ᱟᱡ ᱛᱮ ᱛᱷᱤᱨ ᱱᱟ ᱞᱟᱹᱭᱟᱢ ᱠᱟᱱᱟ᱾ ᱪᱮᱫ ᱪᱤᱠᱟ ᱛᱷᱚᱲᱟ ᱥᱤᱭᱳᱜ ᱢᱟᱞ ᱡᱟᱞ ᱠᱟᱱᱟ᱾ ᱦᱩᱸ ᱮ ᱵᱩᱡᱷᱟᱹᱣ ᱠᱮᱫᱟ ᱥᱮ ᱪᱮᱠᱟᱢ ᱛᱷᱤᱨ ᱮᱱᱟ? ᱱᱤᱛᱚᱜ ᱫᱚ ᱪᱤᱠᱟᱹᱭᱟᱹᱧ? ᱛᱚᱞᱮᱭᱟᱹᱧ ᱥᱤᱫᱷᱟᱹ᱾ ᱢᱟᱨᱳ ᱥᱤᱫᱷᱟ᱾ ᱪᱮᱫ? ᱟᱢ ᱤᱧ ᱨᱮᱱ ᱡᱩᱨᱤ ᱵᱟᱱᱟᱜ ᱮᱢ ᱢᱮᱱᱫᱟ ᱥᱮ ᱵᱟᱢ ᱢᱮᱱᱫᱟ? ᱦᱳᱭ, ᱟᱢ ᱨᱮᱱ ᱤᱧ ᱡᱩᱨᱤ ᱪᱮᱫ ᱟᱢᱮᱢ ᱵᱮᱱᱟᱣ ᱫᱟᱲᱮᱭᱟᱹᱧᱟ ᱥᱮ ᱵᱟᱝᱟ? ᱤᱧ ᱫᱚᱧ ᱵᱮᱱᱟᱣ ᱢᱮᱭᱟ, ᱟᱢ ᱪᱮᱫ ᱮᱢ ᱢᱮᱱᱫᱟ? ᱦᱳᱭ, ᱤᱧ ᱦᱚᱧ ᱵᱮᱱᱟᱜ ᱜᱮᱭᱟ᱾ ᱟᱢᱮᱢ ᱵᱮᱱᱟᱜ ᱜᱮᱭᱟ, ᱟᱨ ᱤᱧ ᱤᱫᱤ ᱠᱟᱛᱮ ᱟᱞᱚᱢ ᱦᱟᱹᱲᱥᱟᱹᱣᱟ ᱦᱟᱱᱟ ᱱᱟᱣᱟ, ᱪᱮᱫ ᱦᱚᱸ ᱵᱟᱝ᱾ ᱪᱮᱫ ᱟᱹᱲᱥᱟᱹ ᱦᱚᱸ ᱵᱟᱹᱧ ᱵᱟᱲᱟᱭᱟ, ᱪᱮᱫ ᱵᱟᱹᱧ ᱟᱹᱲᱥᱟᱹᱭᱟ? ᱤᱧ ᱴᱷᱮᱱ ᱤᱫᱤ ᱢᱮᱭᱟ, ᱱᱟᱭᱴᱤ ᱦᱚᱨᱚᱜ ᱛᱮᱜᱮ ᱛᱟᱦᱮᱱ ᱢᱮ, ᱤᱧ ᱟᱞᱚᱢ ᱡᱷᱚᱸᱡᱷᱚᱴᱤᱧᱟ᱾ ᱟᱨ ᱱᱚᱣᱟ ᱞᱩᱜᱽᱲᱤᱡ ᱵᱟᱸᱫᱮ ᱞᱮᱠᱷᱟᱡ ᱫᱚ? ᱟᱞᱚᱢ ᱱᱚᱣᱟ ᱠᱚᱢ ᱵᱟᱸᱫᱮᱭᱟ᱾ ᱱᱮᱛᱟᱨ ᱠᱟᱛᱮ ᱟᱭᱳ ᱦᱚᱲ ᱫᱚ ᱵᱟᱵᱟᱨ ᱜᱚᱴᱮᱡ ᱯᱮᱱᱴ ᱠᱚ ᱦᱚᱨᱚᱜ ᱠᱚᱜ ᱠᱟᱱᱟ᱾ ᱤᱧ ᱫᱚ ᱚᱱᱟ ᱱᱟᱭᱴᱤ ᱨᱮᱫᱚ ᱵᱟᱹᱧ ᱵᱚᱞᱚᱜ ᱞᱟᱹᱜᱤᱫ᱾ ᱫᱤᱱ ᱥᱮᱛᱟ ᱠᱟᱱᱟ, ᱟᱭᱳ ᱦᱚᱲ ᱮᱠᱟᱞ ᱦᱟᱥᱟ ᱠᱚ ᱞᱮᱵᱮᱫᱟ, ᱱᱮᱜᱼᱮ ᱱᱟᱹᱜ ᱛᱮᱠᱚ ᱤᱭᱟᱹ ᱠᱚᱜᱼᱟ, ᱨᱮᱵᱮᱫ ᱠᱟᱜ ᱠᱚ, ᱰᱷᱮᱨ ᱯᱮ ᱧᱮᱞᱚᱜᱼᱟ᱾ ᱱᱚᱸᱰᱮ ᱠᱷᱚᱱ ᱱᱟᱸᱰᱮ ᱫᱷᱟᱹᱵᱤᱡ, ᱵᱟᱝ ᱫᱚ ᱦᱚᱲᱢᱚᱢ ᱧᱮᱞ ᱛᱟᱭ, ᱵᱟᱝ ᱫᱚ ᱵᱚᱞᱮ ᱱᱟᱸᱰᱮᱢ ᱧᱮᱞ ᱛᱟᱭ, ᱠᱟᱴᱟᱢ ᱧᱮᱞ ᱛᱟᱭ, ᱵᱟᱝ ᱫᱚ ᱛᱷᱩᱠᱱᱟᱢ ᱧᱮᱞ ᱛᱟᱭ, ᱵᱟᱝ ᱫᱚ ᱪᱮᱦᱨᱟᱢ ᱧᱮᱞ ᱛᱟᱭ᱾ ᱠᱟ ᱱᱟᱸᱰᱮ ᱠᱚ ᱨᱩᱭᱩ ᱨᱩᱭᱩ ᱠᱚᱜᱼᱟ, ᱱᱚᱛᱮ ᱫᱚ ᱛᱚᱞ ᱵᱷᱩᱜᱟᱹᱜ ᱥᱤᱫᱷᱟᱹ᱾ ᱚᱱᱠᱟ ᱫᱚ ᱤᱧ ᱫᱚ ᱥᱟᱹᱨᱤᱱᱟᱜ ᱵᱟᱹᱧ ᱠᱩᱥᱤᱭᱟᱜᱼᱟ᱾ ᱢᱚᱡᱽ ᱛᱮ ᱞᱟᱹᱭᱟᱢ ᱠᱟᱱᱟ, ᱱᱮᱜᱼᱮ ᱱᱟᱛᱮ ᱥᱟᱢᱴᱟᱣ ᱧᱚᱜ ᱠᱟᱛᱮ, ᱱᱮᱜᱼᱮ ᱱᱟᱛᱮ ᱵᱟᱸᱫᱮ ᱠᱚᱜ ᱯᱮ, ᱮᱠᱟᱞ ᱛᱮ ᱱᱚᱸᱰᱮ ᱠᱷᱚᱱ ᱥᱟᱢᱴᱟᱣ ᱨᱩᱭᱩ ᱨᱩᱭᱩ ᱠᱚᱜᱼᱟᱭ᱾ ᱤᱧ ᱚᱱᱠᱟ ᱤᱧ ᱴᱷᱮᱱ ᱛᱟᱦᱮᱱ ᱠᱷᱟᱱ ᱫᱚ ᱟᱞᱚᱢ ᱚᱱᱠᱟᱢ ᱥᱟᱢᱴᱟᱣᱟ᱾ ᱟᱢ ᱫᱚ ᱵᱷᱟᱞᱟ ᱟᱭᱳ ᱦᱚᱲ ᱜᱮ ᱱᱚᱡᱚᱨ ᱫᱚ ᱛᱟᱦᱮᱸ ᱛᱟᱢᱟ, ᱥᱟᱫᱮ ᱵᱟᱢ ᱧᱮᱞ ᱠᱚᱣᱟ᱾ ᱚᱱᱟ ᱦᱚᱸ ᱪᱮᱫ ᱤᱧ ᱫᱚᱧ ᱢᱮᱱᱟ ᱛᱮ ᱚᱲᱟᱜ ᱵᱷᱤᱛᱤᱨ ᱨᱮ ᱚᱱᱠᱟ, ᱦᱮᱸ ᱠᱟ ᱯᱤᱸᱰᱟᱹ ᱨᱮ ᱮᱠᱟ ᱠᱟᱴᱟ ᱞᱟᱫᱮ ᱠᱟᱛᱮ, ᱦᱮᱸ ᱠᱟ ᱪᱟᱯᱟᱫ᱾ ᱢᱟ ᱚᱱᱠᱟᱛᱮ ᱯᱟᱨᱚᱢᱚᱜ ᱦᱮᱨᱮᱞᱟᱜ ᱢᱮᱫ ᱵᱟᱭ ᱴᱷᱩ ᱦᱚᱪᱚᱭᱟ᱾ ᱛᱚᱵᱮ? ᱫᱮᱠᱷᱤ ᱨᱮ ᱴᱷᱩᱭ ᱛᱟᱢ ᱠᱷᱟᱡ ᱫᱚ ᱢᱟᱱᱮ ᱪᱮᱫ ᱢᱮᱛᱟᱢ ᱠᱟᱱᱟ? ᱤᱧ ᱫᱮ ᱜᱮ ᱟᱹᱧ ᱢᱮ, ᱤᱧ ᱮ ᱴᱷᱩᱭ ᱛᱟᱢ᱾ ᱪᱤᱞᱤ ᱠᱟᱱᱟ ᱱᱩᱭ ᱵᱟᱸᱰᱚᱜ ᱫᱚ? ᱵᱟᱸᱰᱚᱜ ᱵᱟᱠᱷᱟᱡ ᱪᱤᱞᱤ ᱠᱟᱱᱟ? ᱤᱧ ᱟᱭᱳ ᱟᱨ ᱤᱧ ᱵᱟᱵᱟ ᱵᱟᱸᱰᱚᱜ ᱠᱤᱱ ᱠᱟᱱᱟ ᱢᱤᱫᱴᱤᱡ ᱠᱷᱮᱛ ᱨᱮ, ᱚᱠᱟ ᱥᱮᱫ ᱡᱚᱜᱼᱟ ᱤᱧ ᱫᱚ? ᱵᱮᱱᱟᱜᱼᱟ ᱥᱮ ᱪᱮᱫ ᱤᱧ ᱛᱮᱫᱚ? ᱟᱢ ᱠᱷᱟᱹᱛᱤᱨ ᱛᱮ ᱛᱤᱱᱟᱹᱜ ᱤᱧ ᱯᱟᱨᱮᱥᱟᱱ ᱠᱟᱱᱟ ᱵᱟᱲᱟᱭᱟᱢ? ᱠᱩᱞᱦᱤ ᱜᱩᱰᱤ ᱛᱮᱢ ᱪᱟᱞᱟᱜᱼᱟ, ᱜᱚᱞ ᱟᱢᱟᱹᱧ ᱥᱩᱭᱩᱲ ᱥᱩᱭᱩᱲ, ᱮᱱᱦᱚᱸ ᱵᱟᱢ ᱨᱚᱲᱟ᱾ ᱚᱱᱟᱛᱮ ᱪᱮᱫ ᱞᱮᱠᱟᱧ ᱢᱮᱱᱟ ᱵᱟᱲᱟᱭᱟᱢ?